ᱡᱟᱦᱮᱨ ᱜᱟᱲ ᱫᱚ ᱟᱹᱛᱩ ᱨᱮᱱᱟᱜ ᱚᱠᱟ ᱯᱟᱦᱴᱟ ᱨᱮ ᱛᱟᱦᱮᱱᱟ? ᱟᱹᱵᱤᱱ ᱞᱟᱹᱭ ᱵᱤᱱ᱾ ᱠᱚᱧᱡᱮ ᱯᱟᱦᱴᱟ ᱨᱮ᱾ ᱠᱚᱧᱡᱮ ᱯᱟᱦᱴᱟ ᱨᱮ᱾ ᱟᱹᱵᱤᱱᱟᱜ? ᱠᱚᱧᱡᱮ ᱯᱟᱦᱴᱟ ᱨᱮᱜᱮ᱾ ᱥᱟᱱᱟᱢ ᱠᱚ ᱡᱚᱦᱟᱨ ᱜᱮ᱾ ᱱᱚᱣᱟ ᱥᱮᱴᱮᱨ ᱦᱩᱭ ᱠᱟᱱᱟ ᱵᱟᱨᱚᱢᱟᱹᱭᱤᱞ ᱚᱞ ᱤᱛᱩᱱ ᱟᱥᱲᱟ, ᱡᱟᱦᱟᱸ ᱠᱤ ᱯᱚᱨᱤᱠᱠᱷᱟ ᱦᱩᱭᱩᱜ ᱠᱟᱱᱟ ᱚᱸᱰᱮ ᱫᱚ, ᱡᱟᱦᱟᱸ ᱠᱚ ᱢᱮᱱᱟ ᱵᱤᱱᱤᱰ ᱦᱩᱭᱩᱜ ᱠᱟᱱᱟ᱾ ᱚᱱᱟ ᱵᱤᱱᱤᱰ ᱨᱮ ᱱᱩᱠᱩ ᱫᱚ ᱱᱟᱜ ᱦᱟᱭᱟᱨ ᱥᱴᱮᱱᱰᱟᱨᱰ, ᱦᱟᱭᱟᱨ ᱥᱴᱮᱱᱰᱟᱨᱰ ᱫᱚ ᱪᱮᱫ ᱵᱚᱱ ᱢᱮᱱᱟ ᱟᱵᱚ ᱫᱚ? ᱪᱟᱪᱳ ᱨᱩᱥᱤᱠᱟ᱾ ᱪᱟᱪᱳ ᱨᱩᱥᱤᱠᱟ ᱦᱟᱜ ᱵᱤᱱᱤᱰ ᱪᱟᱹᱞᱩ ᱟᱠᱟᱱᱟ, ᱱᱤᱛᱚᱜ ᱫᱚ ᱵᱚᱱᱫ ᱟᱠᱟᱱᱟ᱾ ᱟᱫᱚ ᱩᱱᱠᱩ ᱴᱷᱮᱱ ᱪᱟᱞᱟᱣ ᱠᱟᱛᱮ ᱢᱤᱫᱴᱮᱱ ᱵᱚᱱ ᱠᱩᱠᱞᱤ ᱵᱚᱱ ᱫᱚᱦᱚᱭᱟ᱾ ᱚᱱᱟ ᱠᱩᱠᱞᱤ ᱪᱮᱫ ᱞᱮᱠᱟ ᱛᱮᱞᱟ ᱠᱚ ᱮᱢᱮᱜᱼᱟ ᱢᱟᱹᱭ ᱜᱤᱫᱽᱨᱟᱹ ᱛᱟᱠᱚ, ᱟᱨ ᱱᱚᱣᱟ ᱫᱷᱟᱨᱮ ᱦᱚᱸ ᱵᱟᱹᱵᱩ ᱜᱤᱫᱽᱨᱟᱹ ᱛᱟᱠᱚ ᱟᱹᱰᱤ ᱜᱟᱱ ᱠᱚ ᱮᱢᱮᱜᱼᱟ᱾ ᱛᱚ ᱫᱮᱞᱟ, ᱮᱦᱚᱵ ᱞᱮᱜᱮ ᱵᱚᱱ ᱛᱮᱦᱮᱧᱟᱜ ᱠᱩᱠᱞᱤ᱾ ᱦᱤᱨᱞᱟᱹ ᱢᱟᱨᱟᱝ ᱵᱩᱨᱩ ᱵᱤᱴᱤ᱾ ᱢᱟᱨᱟᱝ ᱵᱩᱨᱩ ᱦᱤᱨᱞᱟᱹ᱾ ᱟᱪᱪᱷᱟ, ᱴᱷᱤᱠ ᱜᱮᱭᱟ᱾ ᱦᱮᱸ, ᱵᱤᱴᱤ, ᱚᱠᱟ ᱠᱷᱚᱱ ᱵᱮᱱ ᱦᱮᱡ ᱟᱠᱟᱱᱟ? ᱠᱚᱨᱟᱛᱯᱟᱴᱟ ᱠᱷᱚᱱ᱾ ᱵᱤᱴᱤ? ᱠᱚᱨᱟᱛᱯᱟᱴᱟ ᱵᱨᱟᱧᱪ ᱠᱷᱚᱱ ᱞᱤᱧ ᱦᱮᱡ ᱟᱠᱟᱱᱟ᱾ ᱟᱪᱪᱷᱟ, ᱟᱨ ᱛᱮᱦᱮᱧ ᱫᱚ ᱪᱮᱫ ᱵᱤᱱᱤᱰ ᱛᱟᱦᱮᱸ ᱠᱟᱱᱟ? ᱛᱮᱦᱮᱧ ᱫᱚ ᱵᱤᱱᱛᱤ ᱥᱟᱶᱦᱮᱫ᱾ ᱵᱤᱱᱛᱤ ᱥᱟᱶᱦᱮᱫ᱾ ᱥᱮᱨᱣᱟ ᱥᱟᱶᱦᱮᱫ᱾ ᱵᱤᱱᱛᱤ ᱥᱟᱶᱦᱮᱫ ᱟᱨ ᱥᱮᱨᱣᱟ ᱥᱟᱶᱦᱮᱫ᱾ ᱟᱪᱪᱷᱟ, ᱡᱟᱦᱮᱨ ᱜᱟᱲ ᱫᱚ ᱟᱹᱛᱩ ᱨᱮᱱᱟᱜ ᱚᱠᱟ ᱯᱟᱦᱴᱟ ᱨᱮ ᱛᱟᱦᱮᱱᱟ? ᱟᱹᱵᱤᱱ ᱞᱟᱹᱭ ᱵᱤᱱ᱾ ᱠᱚᱧᱡᱮ ᱯᱟᱦᱴᱟ ᱨᱮ᱾ ᱠᱚᱧᱡᱮ ᱯᱟᱦᱴᱟ ᱨᱮ᱾ ᱟᱹᱵᱤᱱᱟᱜ? ᱠᱚᱧᱡᱮ ᱯᱟᱦᱴᱟ ᱨᱮᱜᱮ᱾ ᱟᱨ ᱱᱚᱰᱮ ᱢᱮᱱᱟᱜ ᱠᱚᱣᱟ, ᱯᱟᱹᱴᱷᱩᱣᱟᱹ ᱢᱮᱱᱟᱜ ᱠᱚᱣᱟ, ᱩᱱᱠᱩ ᱞᱤᱧ ᱠᱩᱞᱤ ᱠᱚᱣᱟ᱾ ᱵᱟᱹᱵᱩ, ᱟᱵᱚ ᱡᱟᱦᱮᱨ ᱜᱟᱲ ᱫᱚ ᱟᱹᱛᱩ ᱨᱮᱱᱟᱜ ᱚᱠᱟ ᱯᱟᱦᱴᱟ ᱨᱮ ᱛᱟᱦᱮᱱᱟ? ᱟᱹᱛᱩ ᱨᱮᱱᱟᱜ ᱠᱩᱞᱦᱤ ᱢᱩᱪᱟᱹᱫ ᱨᱮ ᱛᱟᱦᱮᱱᱟ, ᱠᱚᱧᱡᱮ ᱯᱟᱦᱴᱟ ᱨᱮ᱾ ᱱᱚᱝᱠᱟ ᱯᱟᱹᱴᱷᱩᱣᱟᱹ ᱢᱮᱱᱟᱜ ᱠᱚᱣᱟ, ᱱᱩᱭ ᱵᱤᱴᱤ ᱠᱟᱹᱡ ᱵᱚᱱ ᱪᱟᱞᱟᱜᱼᱟ, ᱵᱤᱴᱤ ᱵᱚᱱ ᱠᱩᱞᱤᱭᱟ᱾ ᱵᱤᱴᱤ, ᱞᱟᱹᱭ ᱢᱮᱥᱮ, ᱚᱠᱟ ᱯᱟᱦᱴᱟ ᱨᱮ ᱛᱟᱦᱮᱱᱟ? ᱠᱩᱞᱦᱤ ᱢᱩᱪᱟᱹᱫ ᱠᱚᱧᱡᱮ ᱯᱟᱦᱴᱟ ᱨᱮ ᱛᱟᱦᱮᱱᱟ᱾ ᱠᱩᱞᱦᱤ ᱢᱩᱪᱟᱹᱫ ᱮᱛᱚᱢ ᱯᱟᱦᱴᱟ, ᱢᱟᱱᱮ ᱤᱧ ᱱᱚᱝᱠᱟ ᱡᱷᱚᱛᱚ ᱦᱚᱲᱟᱜ ᱠᱩᱞᱦᱤ ᱦᱚᱸ ᱥᱚᱢᱟᱱ ᱵᱟᱹᱱᱩᱜ ᱛᱟᱵᱚᱣᱟ᱾ ᱟᱞᱮᱭᱟᱜ ᱫᱚ ᱱᱚᱛᱮ ᱠᱩᱞᱦᱤ ᱢᱩᱪᱟᱹᱫ ᱟᱠᱟᱱᱟ, ᱱᱩᱠᱩᱣᱟᱜ ᱫᱚ ᱱᱟᱛᱮ ᱢᱩᱪᱟᱹᱫ ᱟᱠᱟᱱᱟ, ᱚᱠᱚᱭᱟᱜ ᱛᱚ ᱱᱟᱛᱮ, ᱚᱠᱚᱭᱟᱜ ᱛᱚ ᱱᱟᱛᱮ᱾ ᱛᱚ ᱮᱱᱥᱟᱨ ᱫᱚ ᱚᱠᱟ ᱦᱩᱭᱩᱜᱼᱟ? ᱢᱟᱱᱮ ᱡᱟᱦᱮᱨ ᱫᱚ ᱞᱮᱸᱜᱟ ᱛᱤ ᱯᱟᱦᱴᱟ ᱨᱮ ᱛᱟᱦᱮᱱᱟ᱾ ᱟᱹᱛᱩ ᱨᱮᱱᱟᱜ ᱞᱮᱸᱜᱟ ᱛᱤ ᱯᱟᱦᱴᱟ ᱨᱮ᱾ ᱦᱳᱭ, ᱟᱹᱛᱩ ᱢᱩᱪᱟᱹᱫ ᱚᱱᱮ ᱞᱮᱸᱜᱟ ᱛᱤ ᱯᱟᱦᱴᱟ ᱨᱮ ᱛᱟᱦᱮᱱᱟ᱾ ᱞᱮᱸᱜᱟ ᱛᱤ ᱯᱟᱦᱴᱟ ᱨᱮ ᱵᱟᱝ? ᱵᱤᱴᱤ, ᱟᱢ ᱵᱟᱰᱟᱭ ᱠᱟᱜᱼᱟᱢ? ᱵᱟᱹᱞᱤᱧ ᱞᱟᱹᱭ ᱫᱟᱲᱮᱭᱟᱜᱼᱟ᱾ ᱵᱟᱹᱵᱤᱱ ᱞᱟᱹᱭ ᱫᱟᱲᱮᱭᱟᱜᱼᱟ? ᱟᱪᱪᱷᱟ, ᱟᱵᱚ ᱠᱷᱮᱨᱣᱟᱲ ᱦᱚᱯᱚᱱ ᱠᱚᱣᱟᱜ ᱡᱟᱦᱮᱨ ᱫᱚ, ᱟᱵᱚᱣᱟᱜ ᱠᱷᱮᱨᱣᱟᱲ ᱦᱚᱯᱚᱱ ᱠᱚᱣᱟᱜ ᱡᱟᱦᱮᱨ ᱫᱚ ᱟᱹᱛᱩ ᱨᱮᱱᱟᱜ ᱵᱮᱲᱟ ᱨᱟᱠᱟᱵ ᱯᱟᱦᱴᱟ ᱨᱮ ᱛᱟᱦᱮᱱᱟ᱾ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱫᱚ ᱱᱟᱜ ᱵᱮᱲᱟ ᱨᱟᱠᱟᱵ ᱯᱟᱦᱴᱟ ᱨᱮ ᱛᱟᱦᱮᱱᱟ᱾ ᱟᱹᱛᱩ ᱨᱮᱱᱟᱜ ᱵᱮᱲᱟ ᱨᱟᱠᱟᱵ ᱯᱟᱦᱴᱟ ᱨᱮ ᱛᱟᱦᱮᱱᱟ᱾ ᱢᱤᱫᱴᱮᱱ ᱠᱩᱠᱞᱤ, ᱵᱟᱯᱞᱟ ᱨᱮ ᱢᱟᱨᱟᱝ ᱯᱮᱲᱟ ᱫᱚ ᱚᱠᱚᱭ? ᱦᱟᱹᱱᱤ ᱵᱤᱴᱤ ᱵᱟᱲᱟᱭᱟ, ᱡᱳᱨ ᱧᱚᱜ, ᱡᱳᱨ ᱧᱚᱜ᱾ ᱢᱟᱢᱚ ᱟᱨ ᱦᱟᱛᱚᱢ ᱠᱚ᱾ ᱢᱟᱢᱚ ᱟᱨ ᱦᱟᱛᱚᱢ ᱠᱚ ᱟᱨ? ᱟᱨ ᱦᱟᱛᱚᱢ ᱠᱩᱢᱟᱹᱝ᱾ ᱟᱨ ᱦᱟᱛᱚᱢ ᱠᱩᱢᱟᱹᱝ᱾ ᱵᱤᱴᱤ, ᱟᱹᱵᱤᱱ? ᱵᱟᱹᱵᱤᱱ ᱟᱸᱡᱚᱢ ᱠᱟᱜᱼᱟ? ᱢᱟᱢᱚ, ᱦᱟᱛᱚᱢ᱾ ᱦᱮᱸ, ᱦᱟᱛᱚᱢ ᱠᱩᱢᱟᱹᱝ᱾ ᱴᱷᱤᱠ ᱠᱩᱠᱞᱤ ᱩᱱᱤ ᱵᱤᱴᱤ ᱮᱢ ᱠᱮᱜᱼᱟ, ᱟᱹᱰᱤ ᱴᱷᱤᱠ ᱠᱩᱠᱞᱤ ᱮᱢ ᱠᱮᱜᱼᱟ᱾ ᱱᱚᱣᱟ ᱠᱩᱠᱞᱤ ᱨᱮᱱᱟᱜ ᱛᱮᱞᱟ ᱫᱚ ᱦᱩᱭᱱᱟ ᱢᱟᱢᱚ, ᱦᱟᱛᱚᱢ ᱟᱨ ᱦᱟᱛᱚᱢ ᱠᱩᱢᱟᱹᱝ᱾ ᱱᱩᱠᱩ ᱫᱚ ᱟᱵᱚ ᱚᱲᱟᱜ ᱨᱮᱱ ᱢᱟᱨᱟᱝ ᱯᱮᱲᱟ᱾ ᱟᱨ ᱢᱤᱫᱴᱮᱱ ᱠᱩᱠᱞᱤ ᱵᱤᱴᱤ, ᱱᱚᱝᱠᱟ ᱪᱮᱫ ᱡᱤᱱᱤᱥ ᱢᱮᱱᱟᱜᱼᱟ ᱡᱟᱦᱟᱸ ᱛᱤᱱᱟᱹᱜ ᱵᱚᱱ ᱡᱚᱢ ᱨᱮᱦᱚᱸ ᱞᱟᱡ ᱜᱮ ᱵᱟᱝ ᱵᱤᱜᱼᱟ? ᱦᱮᱸ? ᱦᱟᱣᱟ᱾ ᱦᱟᱣᱟ᱾ ᱦᱟᱣᱟ ᱡᱚᱢ ᱜᱟᱱᱚᱜ ᱜᱮᱭᱟ ᱵᱤᱴᱤ? ᱪᱮᱫ ᱵᱤᱴᱤ? ᱫᱟᱞ ᱵᱚᱱ ᱡᱚᱢ ᱞᱮᱠᱷᱟᱱ ᱞᱟᱡ ᱜᱮ ᱵᱟᱝ ᱵᱤᱜᱼᱟ᱾ ᱦᱳᱭ, ᱮᱜᱮᱨ ᱦᱚᱸ, ᱫᱟᱞ ᱮᱜᱮᱨ᱾ ᱮᱜᱮᱨ ᱢᱟ ᱵᱟᱵᱚ ᱡᱚᱢ ᱫᱟᱲᱮᱭᱟᱜᱼᱟ ᱥᱮ? ᱡᱚᱢ ᱫᱟᱲᱮᱭᱟᱜᱼᱟ ᱵᱚ᱾ ᱫᱟᱞ ᱜᱮ᱾ ᱮᱜᱮᱨ ᱢᱟᱵᱚᱱ ᱟᱸᱡᱚᱢᱮᱜᱼᱟ᱾ ᱡᱟᱦᱟᱸ ᱚᱱᱟ ᱦᱚᱸ ᱴᱷᱤᱠ ᱜᱮᱭᱟ, ᱡᱟᱦᱟᱸ ᱵᱟᱹᱵᱩ ᱩᱱᱤ ᱞᱟᱹᱭ ᱠᱮᱜᱼᱟ, ᱚᱱᱟ ᱦᱚᱸ ᱴᱷᱤᱠ ᱜᱮᱭᱟ᱾ ᱮᱜᱮᱨ ᱦᱚᱸ ᱟᱨ ᱫᱟᱞ ᱦᱚᱸ, ᱱᱚᱣᱟ ᱡᱚᱢ ᱞᱮᱠᱷᱟᱱ ᱫᱚ ᱞᱟᱡ ᱜᱮ ᱵᱟᱝ ᱵᱤᱜᱼᱟ᱾ ᱪᱮᱫ ᱵᱤᱱ ᱟᱸᱡᱚᱢ ᱠᱮᱜᱼᱟ ᱵᱤᱴᱤ? ᱫᱟᱞ᱾ ᱫᱟᱞ ᱪᱤᱠᱟᱹ ᱞᱮᱠᱟ ᱵᱚ? ᱡᱚᱢ ᱞᱮᱠᱷᱟᱱ ᱵᱚᱱ ᱞᱟᱡ ᱜᱮ ᱵᱟᱝ ᱵᱤᱜᱼᱟ᱾ ᱪᱮᱫ ᱵᱚᱱ ᱡᱚᱢ ᱞᱮᱠᱷᱟᱱ ᱫᱚ ᱦᱚᱲᱢᱚ ᱦᱟᱹᱥᱩᱣᱟ? ᱫᱟᱞ ᱵᱚᱱ ᱡᱚᱢ ᱞᱮᱠᱷᱟᱱ ᱦᱚᱲᱢᱚ ᱦᱟᱹᱥᱩᱣᱟ, ᱫᱟᱞ ᱵᱚᱱ ᱡᱚᱢ ᱞᱮᱠᱷᱟᱱ ᱞᱟᱡ ᱵᱟᱝ ᱵᱤᱜᱼᱟ᱾ ᱱᱚᱝᱠᱟᱱ ᱪᱮᱫ ᱡᱤᱱᱤᱥ ᱫᱚ ᱢᱮᱱᱟᱜᱼᱟ, ᱜᱤᱫᱽᱨᱟᱹ ᱠᱷᱚᱱᱮ ᱠᱚᱲᱟᱭᱟ ᱟᱨ ᱠᱚᱲᱟ ᱠᱷᱚᱱᱮ ᱦᱟᱲᱟᱢᱮᱭᱟ? ᱱᱚᱝᱠᱟᱱ ᱫᱚ ᱪᱮᱫ ᱡᱤᱱᱤᱥ ᱢᱮᱱᱟᱜᱼᱟ? ᱠᱚᱲᱟᱭᱟ, ᱜᱤᱫᱽᱨᱟᱹ ᱠᱷᱚᱱᱮ ᱠᱚᱲᱟᱭᱟ, ᱠᱚᱲᱟ ᱠᱷᱚᱱᱮ ᱦᱟᱲᱟᱢᱮᱭᱟ, ᱚᱱᱠᱟᱱ ᱪᱮᱫ ᱡᱤᱱᱤᱥ ᱢᱮᱱᱟᱜᱼᱟ? ᱵᱤᱴᱤ ᱵᱟᱰᱟᱭᱟ, ᱤᱧ ᱠᱷᱚᱡ ᱵᱤᱴᱤ, ᱵᱟᱹᱵᱤᱱ ᱵᱟᱰᱟᱭᱟ? ᱟᱹᱵᱤᱱ ᱵᱤᱴᱤ? ᱵᱟᱹᱞᱤᱧ ᱵᱟᱲᱟᱭ᱾ ᱵᱟᱹᱵᱤᱱ ᱵᱟᱲᱟᱭᱟ ᱠᱮᱜᱼᱟ? ᱪᱮᱫ ᱵᱤᱴᱤ? ᱱᱚᱝᱠᱟ ᱡᱤᱱᱤᱥ ᱢᱮᱱᱟᱜ ᱜᱮᱭᱟ᱾ ᱦᱚᱨ ᱢᱚᱦᱚᱱ᱾ ᱪᱮᱫ? ᱦᱚᱨ ᱟᱨ ᱢᱚᱦᱚᱱ᱾ ᱦᱚᱨ ᱟᱨ ᱢᱚᱦᱚᱱ᱾ ᱥᱟᱭᱮᱱᱥ ᱨᱮᱱᱟᱜ ᱠᱟᱱᱟ, ᱦᱩᱭᱩᱜᱼᱟ ᱥᱮ ᱵᱟᱭ ᱦᱩᱭᱩᱜᱼᱟ ᱵᱟᱹᱞᱤᱧ ᱵᱟᱲᱟᱭᱟ᱾ ᱦᱚᱨ ᱟᱨ ᱢᱚᱦᱚᱱ᱾ ᱴᱷᱤᱠ ᱜᱮᱭᱟ, ᱦᱚᱨᱢᱚᱱ ᱚᱠᱟ ᱠᱚ ᱢᱮᱱᱮᱜᱼᱟ ᱵᱟ? ᱦᱚᱨᱢᱚᱱ ᱫᱚ ᱱᱟᱜ ᱵᱩᱫᱷᱤ ᱰᱷᱮᱨᱚᱜ ᱛᱟᱵᱚᱣᱟ᱾ ᱦᱚᱨᱢᱚᱱ ᱥᱚᱠᱛᱤ ᱚᱠᱟ ᱠᱚ ᱢᱮᱱᱟ, ᱵᱩᱫᱷᱤ ᱰᱷᱮᱨᱚᱜᱼᱟ, ᱦᱮᱸ, ᱱᱚᱞᱮᱡᱽ ᱰᱷᱮᱨᱚᱜ ᱛᱟᱵᱚᱣᱟ᱾ ᱱᱚᱝᱠᱟ ᱪᱮᱫ ᱡᱤᱱᱤᱥ ᱢᱮᱱᱟᱜᱼᱟ? ᱜᱤᱫᱽᱨᱟᱹ ᱠᱷᱚᱱᱮ ᱠᱚᱲᱟᱭᱟ, ᱠᱚᱲᱟ ᱠᱷᱚᱱᱮ ᱦᱟᱲᱟᱢᱮᱭᱟ᱾ ᱩᱱᱠᱩ ᱫᱚ ᱠᱚᱲᱟ ᱜᱤᱫᱽᱨᱟᱹ, ᱠᱩᱲᱤ ᱜᱤᱫᱽᱨᱟᱹ ᱱᱟᱜ ᱠᱚ ᱵᱩᱰᱷᱤᱜᱼᱟ᱾ ᱯᱟᱺᱰᱩ᱾ ᱩᱵ ᱪᱮᱫ ᱪᱚ? ᱩᱵ? ᱩᱵ, ᱦᱳᱭ᱾ ᱟᱫᱷᱟᱱ ᱫᱚ ᱵᱩᱰᱷᱤᱜ ᱨᱮᱦᱚᱸ ᱠᱚ ᱵᱟᱝ ᱯᱟᱺᱰᱩᱜ ᱠᱟᱱ ᱛᱟᱠᱚᱣᱟ᱾ ᱦᱳᱭ᱾ ᱥᱟᱥᱢᱚᱞ ᱠᱚᱠᱚ ᱞᱟᱜᱟᱣᱮᱫ᱾ ᱵᱟᱠᱷᱟᱱ ᱱᱮᱛᱟᱨ ᱢᱟ ᱵᱟᱠᱚ ᱯᱟᱺᱰᱩᱜ, ᱯᱟᱺᱰᱩ ᱜᱮ ᱵᱟᱹᱱᱩᱜ᱾ ᱥᱤᱫᱷᱟᱹ ᱱᱟᱦᱟᱜ ᱠᱚᱞᱚᱨ᱾ ᱩᱵ ᱜᱮ᱾ ᱟᱯᱮ ᱩᱭᱦᱟᱹᱨ ᱛᱮ ᱩᱵ ᱦᱩᱭᱩᱜᱼᱟ᱾ ᱩᱵ ᱫᱚᱭ ᱠᱚᱲᱟᱭᱮᱭᱟ, ᱩᱱᱤ ᱜᱮ ᱦᱟᱲᱟᱢᱮᱭᱟ᱾ ᱡᱩᱫᱤᱧ ᱠᱚᱞᱚᱨ ᱠᱟᱜ ᱠᱷᱟᱱ, ᱚᱠᱚᱭ ᱯᱟᱺᱰᱩᱜᱼᱟ ᱛᱚᱵᱮ ᱱᱟᱜ ᱦᱟᱲᱟᱢ ᱵᱚᱱ ᱢᱮᱛᱟᱭᱟ ᱥᱮ᱾ ᱜᱟᱪᱚᱢ᱾ ᱟᱨ ᱠᱩᱲᱤ ᱠᱚᱫᱚ ᱩᱱᱠᱩ ᱵᱟᱹᱪᱩᱜ᱾ ᱚᱱᱟ ᱫᱚ ᱟᱫᱚ ᱠᱚᱲᱟᱣᱟᱜ ᱜᱮᱵᱤᱱ ᱠᱩᱞᱤ ᱟᱠᱟᱫ ᱛᱟᱦᱮᱸᱫ᱾ ᱵᱟᱝ, ᱡᱩᱫᱤ ᱠᱚᱲᱟ ᱜᱟᱪᱚᱢ ᱛᱮ ᱯᱟᱺᱰᱩᱜ ᱠᱟᱱᱟ, ᱠᱩᱲᱤ ᱦᱚᱸᱛᱚ ᱢᱤᱫᱴᱟᱝ ᱵᱩᱰᱷᱤᱜ ᱜᱮᱭᱟᱭ᱾ ᱵᱟᱭ ᱵᱩᱰᱷᱤᱜ ᱛᱮ? ᱨᱩᱯ᱾ ᱢᱚᱦᱚᱨ ᱟᱨ ᱨᱩᱯ᱾ ᱨᱩᱯ ᱢᱚᱦᱚᱨ ᱫᱚ᱾ ᱤᱱᱟᱹ ᱠᱷᱟᱱ ᱢᱤᱫᱴᱮᱱ ᱵᱟᱯᱮ ᱵᱟᱲᱟᱭᱟ? ᱪᱚᱞ, ᱴᱷᱤᱠ᱾ ᱱᱩᱠᱤᱱ ᱵᱤᱴᱤ ᱛᱟᱹᱠᱤᱱ ᱞᱟᱹᱭ ᱫᱟᱲᱮᱭᱟᱜᱼᱟ ᱠᱤᱱ᱾ ᱫᱚᱦᱲᱟ ᱞᱟᱹᱭ ᱵᱤᱱ ᱥᱮ, ᱪᱮᱫ ᱵᱤᱱ ᱞᱟᱹᱭ ᱠᱮᱫᱟ? ᱵᱟᱝ ᱟᱸᱡᱚᱢ ᱴᱷᱤᱠ ᱞᱮᱱᱟ᱾ ᱢᱚᱦᱚᱨ ᱟᱨ ᱨᱩᱯ᱾ ᱨᱩᱯ ᱟᱨ ᱢᱚᱦᱚᱨ ᱠᱷᱟᱱ ᱢᱤᱫᱴᱟᱝ ᱜᱤᱫᱽᱨᱟᱹ ᱠᱷᱚᱱᱮ ᱠᱚᱲᱟᱭᱮᱭᱟ, ᱠᱚᱲᱟ ᱠᱷᱚᱱᱮ ᱦᱟᱲᱟᱢᱮᱭᱟ᱾ ᱦᱟᱲᱟᱢᱮᱭᱟ᱾ ᱟᱨ ᱚᱸᱰᱮ ᱠᱷᱚᱱ ᱟᱨ ᱚᱠᱚᱭ ᱯᱮ ᱩᱭᱦᱟᱹᱨ ᱫᱟᱲᱮᱭᱟᱜ ᱠᱟᱱᱟ? ᱟᱨ ᱪᱮᱫ ᱦᱩᱭᱩᱜᱼᱟ? ᱟᱫᱚ ᱵᱟᱞᱮ ᱩᱭᱦᱟᱹᱨ ᱫᱟᱲᱮᱭᱟᱜ ᱠᱟᱱᱟ᱾ ᱵᱟᱯᱮ ᱩᱭᱦᱟᱹᱨ ᱫᱟᱲᱮᱭᱟᱜ ᱠᱟᱱᱟ? ᱚᱦᱚᱸ᱾ ᱞᱟᱹᱱᱟᱹᱭ ᱫᱚ ᱟᱹᱵᱤᱱ ᱜᱮ ᱞᱟᱹᱭ ᱥᱚᱫᱚᱨ ᱟᱞᱮ ᱵᱤᱱ᱾ ᱴᱷᱤᱠ ᱜᱮᱭᱟ, ᱤᱧ ᱢᱤᱫᱴᱮᱱ ᱤᱧ ᱞᱟᱹᱭᱮᱜᱼᱟ, ᱦᱳᱭ᱾ ᱦᱚᱸ᱾ ᱤᱧ ᱵᱟᱰᱟᱭᱟ ᱩᱢᱮᱨ ᱚᱠᱟ ᱠᱚ ᱢᱮᱱᱟ, ᱵᱚᱭᱥᱚ᱾ ᱦᱳᱭ, ᱵᱚᱭᱥᱚ, ᱦᱳᱭ᱾ ᱥᱟᱹᱨᱤ ᱥᱮ ᱵᱟᱝ? ᱦᱳᱭ᱾ ᱵᱚᱭᱥᱚ ᱫᱚ ᱢᱤᱫᱴᱟᱝ ᱜᱤᱫᱽᱨᱟᱹ ᱠᱷᱚᱱᱮ ᱦᱟᱲᱟᱢᱮᱭᱟ, ᱜᱤᱫᱽᱨᱟᱹ ᱠᱷᱚᱱᱮ ᱠᱚᱲᱟᱭᱮᱭᱟ, ᱠᱚᱲᱟ ᱠᱷᱚᱱᱮ ᱦᱟᱲᱟᱢᱮᱭᱟ᱾ ᱱᱚᱣᱟ ᱫᱚ ᱱᱟᱜ ᱡᱚᱛᱷᱟᱛ ᱛᱮᱞᱟ ᱚᱠᱟ ᱠᱚ ᱢᱮᱱᱟᱜᱼᱟ᱾ ᱠᱩᱠᱞᱤ ᱨᱮᱱᱟᱜ ᱛᱮᱞᱟ ᱫᱚ ᱱᱚᱣᱟ ᱜᱮ ᱛᱟᱦᱮᱸ ᱠᱟᱱᱟ᱾ ᱟᱪᱪᱷᱟ, ᱱᱚᱜᱼᱚ ᱱᱚᱝᱠᱟ ᱟᱹᱰᱤ ᱡᱚᱛᱷᱟᱛ ᱨᱮᱱᱟᱜ ᱛᱮᱞᱟ ᱠᱚ ᱨᱩᱣᱟᱹᱲ ᱠᱮᱜᱼᱟ᱾ ᱱᱚᱣᱟ ᱵᱟᱨᱚᱢᱟᱹᱭᱤᱞ ᱚᱞ ᱤᱛᱩᱱ ᱟᱥᱲᱟ ᱨᱮ ᱡᱟᱦᱟᱸ ᱵᱤᱱᱤᱰ ᱠᱚ ᱮᱢᱮᱫ ᱛᱟᱦᱮᱸᱫ, ᱟᱹᱰᱤ ᱵᱷᱟᱹᱜᱤ ᱛᱮᱞᱟ ᱠᱚ ᱮᱢ ᱠᱮᱜᱼᱟ᱾ ᱚᱱᱟ ᱠᱷᱟᱹᱛᱤᱨ ᱟᱹᱞᱤᱧ ᱯᱟᱦᱴᱟ ᱠᱷᱚᱱ ᱦᱚᱸ ᱟᱹᱰᱤ ᱜᱚᱨᱚᱵᱽ ᱞᱤᱧ ᱵᱩᱡᱷᱟᱹᱣ ᱠᱮᱜᱼᱟ᱾ ᱟᱹᱰᱤ ᱞᱤᱧ ᱥᱟᱨᱦᱟᱣ ᱠᱚᱣᱟ ᱱᱩᱠᱩ ᱪᱮᱛᱮᱛᱤᱭᱟᱹ ᱠᱚ᱾ ᱴᱷᱤᱠ ᱜᱮᱭᱟ ᱵᱤᱴᱤ, ᱤᱧ ᱥᱟᱞᱟᱜ ᱢᱤᱫ ᱜᱷᱟᱹᱲᱤᱡ ᱚᱠᱛᱚ ᱵᱤᱱ ᱮᱢ ᱠᱮᱫ ᱠᱷᱟᱹᱛᱤᱨ ᱟᱹᱰᱤ ᱟᱹᱰᱤ ᱥᱟᱨᱦᱟᱣ᱾ ᱦᱤᱨᱞᱟᱹ ᱢᱟᱨᱟᱝ ᱵᱩᱨᱩ ᱵᱤᱴᱤ᱾ ᱢᱟᱨᱟᱝ ᱵᱩᱨᱩ ᱦᱤᱨᱞᱟᱹ᱾